ᱛᱚ ᱧᱮᱞ ᱛᱟᱵᱚᱱ ᱯᱮ, ᱱᱚᱜᱼᱚ ᱱᱚᱝᱠᱟ ᱵᱩᱨᱩ ᱥᱮᱫᱟᱜ ᱱᱟᱡᱟᱨᱟ ᱥᱮᱱ ᱠᱷᱚᱱ ᱮᱠᱫᱚᱢ ᱯᱩᱨᱟᱹ ᱱᱚᱣᱟ ᱰᱤᱢᱱᱟ ᱞᱮᱠ ᱵᱷᱤᱲ ᱨᱮᱱᱟᱜ ᱱᱟᱡᱟᱨᱟ ᱠᱚᱭᱚᱜᱟᱜ ᱛᱟᱵᱚᱱ ᱯᱮ᱾ ᱚᱱᱟ ᱵᱷᱤᱛᱤᱨ ᱨᱮ ᱫᱟᱜ ᱛᱟᱞᱟᱨᱮ ᱯᱩᱨᱟᱹ ᱴᱟᱯᱩ ᱢᱮᱱᱟᱜᱼᱟ, ᱯᱮᱭᱟ ᱞᱮᱠᱟ᱾ ᱱᱚᱱᱛᱮ ᱨᱮ ᱢᱤᱫᱴᱟᱝ, ᱱᱚᱣᱟ ᱫᱚᱥᱟᱨ ᱴᱟᱯᱩ ᱠᱟᱱᱟ, ᱟᱨ ᱱᱚᱣᱟ ᱛᱮᱥᱨᱟ ᱣᱟᱞᱟ, ᱡᱟᱦᱟᱸ ᱫᱚ ᱫᱟᱜ ᱛᱟᱞᱟᱨᱮ ᱧᱮᱞ ᱡᱚᱝ ᱞᱮᱠᱟᱱ ᱰᱩᱝᱨᱤ ᱥᱮ ᱢᱟᱱᱮ ᱵᱩᱨᱩ ᱞᱮᱠᱟᱱ ᱢᱮᱱᱟᱜᱼᱟ ᱡᱟᱭᱜᱟ ᱧᱮᱞ ᱡᱚᱝ᱾ ᱟᱨ ᱚᱱᱛᱮ ᱯᱮ ᱧᱮᱞ ᱫᱟᱲᱮᱭᱟᱜ ᱠᱟᱱᱟ, ᱚᱱᱛᱮ ᱨᱮᱫᱚ ᱡᱟᱦᱟᱸᱭ ᱠᱚ ᱡᱩᱫᱤ ᱚᱱᱠᱟᱱ ᱤᱪᱪᱷᱟᱹ ᱧᱮᱧᱮᱞᱤᱭᱟᱹ ᱠᱚ ᱡᱟᱦᱟᱸᱭ ᱡᱩᱫᱤ ᱢᱟᱱᱮ ᱱᱚᱰᱮ ᱚᱱᱟ ᱪᱷᱳᱴᱟ ᱱᱟᱣ ᱛᱮ ᱡᱩᱫᱤ ᱰᱷᱚᱸᱜᱟ ᱛᱮ ᱡᱩᱫᱤ ᱥᱚᱯᱷᱚᱨ ᱨᱮᱱᱟᱜ ᱢᱮᱱᱟᱜ ᱛᱟᱠᱚᱣᱟ, ᱱᱚᱣᱟ ᱠᱚᱨᱮ ᱫᱟᱬᱟᱱ ᱨᱮᱱᱟᱜ, ᱱᱚᱣᱟ ᱫᱟᱜ ᱨᱮ, ᱛᱟᱦᱚᱞᱮ ᱚᱸᱰᱮ ᱵᱮᱵᱚᱥᱛᱷᱟ ᱛᱟᱦᱮᱸ ᱠᱟᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱚᱱᱛᱮ ᱫᱚ ᱚᱱᱟ ᱜᱮᱴ ᱨᱮᱱᱟᱜ ᱮᱨᱤᱭᱟ ᱠᱟᱱᱟ᱾ ᱟᱨ ᱱᱚᱝᱠᱟᱛᱮ ᱧᱮᱞ ᱛᱟᱵᱚᱱ ᱯᱮ, ᱡᱟᱦᱟᱸ ᱛᱤᱥ ᱱᱚᱝᱠᱟ ᱯᱮ ᱦᱤᱡᱩᱜᱼᱟ᱾ ᱟᱨ ᱡᱩᱫᱤ